ᱥᱟᱱᱟᱢ ᱠᱚᱜᱮ ᱡᱚᱦᱟᱨ, ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱪᱤᱞᱤ ᱛᱟᱹᱠᱤᱱ ᱛᱮᱦᱮᱧ ᱮᱠᱴᱩ ᱥᱟᱨᱯᱨᱟᱭᱤᱡᱽ ᱠᱤᱱ ᱮᱢ ᱠᱟᱹᱫᱤᱧᱟ ᱠᱤᱱ, ᱤᱧᱟᱹᱜ ᱵᱟᱨᱛᱷᱰᱮ ᱢᱤᱫ ᱢᱟᱥ ᱯᱚᱨᱮ ᱩᱱᱠᱤᱱ ᱥᱮᱞᱤᱵᱨᱮᱴ ᱫᱟᱠᱤᱱ᱾ ᱛᱚ ᱤᱧᱟᱹᱜ ᱰᱨᱮᱥ ᱫᱚ ᱛᱷᱚᱲᱟ ᱤᱜᱱᱳᱨ ᱯᱮ, ᱠᱟᱨᱚᱱ ᱡᱚᱛᱚ ᱠᱤᱪᱷᱩ ᱮᱛᱚ ᱥᱟᱰᱮᱱᱞᱤ ᱜᱷᱚᱴᱟᱣ ᱠᱟᱱᱟ ᱟᱨ ᱮᱛᱚ ᱮᱠᱥᱟᱭᱴᱮᱰ ᱨᱤᱧ ᱛᱟᱦᱮᱸ ᱠᱟᱱᱟ ᱡᱮ ᱰᱨᱮᱥ ᱨᱮᱱᱟᱜ ᱠᱟᱛᱷᱟ ᱫᱚᱧ ᱦᱤᱲᱤᱧ ᱠᱟᱫ ᱛᱟᱦᱮᱸᱫ, ᱛᱚ ᱠᱟᱹᱴᱤᱡ ᱮᱰᱡᱟᱥᱴ ᱯᱮ ᱯᱞᱤᱡᱽ᱾ Happy birthday! Happy birthday! ᱞᱟᱹᱭ ᱢᱮ᱾ ᱪᱮᱫᱟᱜ? ᱟᱢ ᱪᱮᱫᱟᱜ ᱞᱟᱡᱟᱣ ᱮᱢ ᱵᱩᱡᱷᱟᱹᱣ ᱫᱟ? ᱪᱮᱫᱠᱟ ᱪᱚᱝ, ᱪᱮᱫᱠᱟ ᱪᱚᱝ, ᱪᱮᱫᱠᱟ ᱪᱚᱝ᱾ ᱟᱫᱚ ᱪᱮᱫ ᱮᱢ ᱢᱚᱱᱮ ᱠᱮᱫᱟ ᱡᱮ ᱪᱤᱠᱟᱹ ᱠᱟᱱᱟ ᱢᱚᱧᱡᱩᱨᱤ? ᱤᱧ ᱫᱩᱧ ᱵᱷᱟᱵᱤᱭᱮᱫᱟ ᱡᱟᱹᱱᱤᱡ ᱡᱟᱦᱟᱸ ᱵᱚᱛᱚᱨᱚᱜ ᱠᱟᱱ ᱡᱮ ᱯᱟᱪᱮ ᱚᱞᱠᱟ ᱫᱤᱞᱤ ᱛᱤᱠᱤᱱ ᱞᱮᱠᱟ, ᱱᱚᱝᱠᱟᱧ ᱢᱚᱱᱮ ᱠᱟᱫᱟ᱾ ᱥᱳ, ᱯᱷᱟᱭᱱᱟᱞᱤ, ᱱᱚᱜᱼᱚᱭ᱾ To you. ᱟᱹᱰᱤ ᱢᱚᱡᱽ ᱛᱟᱦᱮᱸ ᱠᱚᱜ ᱢᱮ᱾ ᱥᱟᱹᱜᱩᱱ ᱡᱟᱱᱟᱢ ᱢᱟᱦᱟ᱾ ᱥᱩᱠ ᱨᱮ ᱛᱟᱦᱮᱱ ᱢᱮ᱾ ᱤᱢᱳᱥᱚᱱᱟᱞ ᱜᱮ ᱧᱟᱢ ᱠᱮᱫᱟ᱾ ᱳᱠᱮ᱾ ᱥᱟᱹᱜᱩᱱ ᱡᱟᱱᱟᱢ ᱥᱮᱨᱮᱧ ᱪᱟᱹᱞᱩᱭ ᱯᱮ ᱥᱮ ᱱᱟ, ᱥᱟᱹᱜᱩᱱ ᱡᱟᱱᱟᱢ ᱢᱟᱦᱟ ᱚᱠᱟᱭᱮᱱᱟ? ᱟᱢᱟᱜ ᱯᱷᱳᱱ ᱜᱮᱛᱚ ᱚᱱᱟ ᱠᱟᱱ ᱜᱮᱭᱟ᱾ ᱦᱮᱸ, ᱮᱰᱤᱴ ᱠᱟᱫᱟᱹᱧ᱾ ᱯᱚᱨᱮᱛᱮ ᱟᱨᱦᱚᱸ ᱟᱸᱡᱚᱢᱟ ᱥᱮᱨᱮᱧ᱾ ᱡᱟᱦᱟᱸᱭ ᱠᱚ ᱥᱟᱞᱟᱜ ᱱᱚᱝᱠᱟᱱ ᱜᱷᱚᱴᱚᱱᱟ ᱜᱷᱚᱴᱟᱜᱼᱟ, ᱩᱱᱠᱩ ᱜᱮᱠᱚ ᱵᱩᱡᱽ ᱫᱟᱲᱮᱭᱟᱜᱼᱟ ᱡᱮ ᱱᱚᱣᱟ ᱠᱚᱨᱮᱱᱟᱜ ᱮᱠᱪᱩᱭᱮᱞᱤ ᱟᱥᱚᱞ ᱢᱚᱨᱢᱚ ᱫᱚ ᱪᱮᱫ ᱠᱟᱱᱟ᱾ ᱛᱚ ᱥᱟᱹᱨᱤ ᱠᱟᱛᱷᱟ ᱞᱟᱹᱭ ᱛᱮᱫᱚ ᱤᱧ ᱫᱚ ᱥᱟᱨᱯᱨᱟᱭᱤᱡᱽ ᱵᱟᱹᱧ ᱧᱟᱢ ᱠᱟᱫᱟ, ᱱᱚᱝᱠᱟ ᱫᱚ ᱵᱟᱝ ᱠᱟᱱᱟ, ᱯᱨᱚᱪᱩᱨ ᱥᱟᱨᱯᱨᱟᱭᱤᱡᱽ ᱚᱱᱠᱟᱧ ᱧᱟᱢ ᱵᱟᱲᱟ ᱠᱟᱫᱟ᱾ ᱠᱤᱱᱛᱩ ᱠᱟᱛᱷᱟ ᱦᱩᱭᱩᱜ ᱠᱟᱱᱟ, ᱱᱩᱝᱠᱤᱱ ᱴᱷᱮᱱ ᱠᱷᱚᱱᱟᱜ ᱱᱚᱣᱟ ᱫᱚ ᱟᱱᱮᱠᱥᱯᱮᱠᱴᱮᱰ, ᱢᱟᱱᱮ ᱪᱮᱫ ᱤᱧ ᱞᱟᱹᱭᱟ, ᱤᱧ ᱫᱚ ᱱᱩᱝᱠᱤᱱ ᱴᱷᱮᱱ ᱠᱷᱚᱱᱟᱜ ᱱᱚᱣᱟ ᱫᱚ ᱵᱟᱹᱧ ᱮᱠᱥᱯᱮᱠᱴ ᱟᱠᱟᱫ ᱛᱟᱦᱮᱸᱫ ᱡᱮ ᱦᱟᱸᱜ ᱱᱚᱝᱠᱟ ᱵᱷᱟᱵᱮ ᱱᱩᱱᱟᱹᱜ ᱫᱤᱱ ᱯᱚᱨ ᱦᱚᱸ ᱟᱨᱚ ᱠᱮᱠ ᱠᱤᱱ ᱜᱮᱫ ᱦᱚᱪᱚᱧᱟ ᱢᱮᱱᱛᱮ᱾ ᱛᱚ ᱚᱱᱟ ᱞᱟᱹᱜᱤᱫ ᱢᱟᱛᱚ ᱥᱟᱨᱦᱟᱣ ᱢᱟᱧ ᱪᱟᱞ ᱟᱹᱠᱤᱱ ᱠᱟᱱ ᱜᱮ, ᱱᱚᱣᱟ ᱢᱟ ᱥᱟᱹᱨᱤ ᱠᱟᱛᱷᱟ ᱜᱮ᱾ ᱟᱨ ᱵᱟᱨ ᱵᱟᱨ ᱥᱟᱨᱦᱟᱣ ᱪᱟᱞ ᱠᱟᱛᱮ ᱦᱚᱸ ᱵᱟᱹᱧ ᱠᱟᱹᱴᱤᱡ ᱠᱟᱱᱟ᱾ ᱛᱚ ᱱᱩᱱᱟᱹᱜ ᱫᱤᱱ ᱫᱷᱚᱨᱮ ᱤᱧᱟᱹᱜ ᱵᱟᱨᱛᱷᱰᱮ ᱢᱟᱱᱮ ᱩᱱᱟᱹᱜ ᱥᱯᱮᱥᱟᱞ ᱞᱟᱹᱜᱤᱫ ᱪᱮᱫ ᱤᱧ ᱞᱟᱹᱭᱟ, ᱠᱤᱪᱷᱩ ᱢᱟᱱᱮ ᱞᱟᱹᱭ ᱵᱟᱹᱧ ᱧᱟᱢ ᱮᱫᱟ᱾ ᱛᱚ ᱡᱟᱜᱮ ᱠᱮᱠ ᱠᱚᱞᱮ ᱜᱮᱫ ᱵᱟᱲᱟᱭ ᱫᱟᱞᱮ, ᱟᱨ ᱤᱧ ᱫᱚ ᱛᱷᱚᱲᱟ ᱠᱟᱹᱴᱤᱡ ᱤᱧ ᱤᱢᱳᱥᱚᱱᱟᱞ ᱧᱚᱜ ᱜᱮᱭᱟ ᱛᱚ ᱮᱠᱴᱩ ᱡᱟᱹᱥᱛᱤ, ᱛᱚ ᱵᱟᱝ, ᱢᱟᱱᱮ ᱵᱟᱹᱧ ᱚᱥᱤᱠᱟᱹᱨᱟ ᱡᱮ ᱵᱟᱹᱧ ᱨᱟᱜ ᱠᱟᱫᱟ ᱢᱮᱱᱛᱮ ᱚᱱᱟ ᱠᱚᱫᱚ᱾ ᱛᱚ ᱦᱮᱸ, ᱟᱨᱚ ᱵᱟᱨ ᱵᱟᱨᱤᱧ ᱞᱟᱹᱭᱫᱟ, ᱰᱨᱮᱥ ᱫᱚ ᱛᱷᱚᱲᱟ ᱤᱜᱱᱳᱨ ᱛᱤᱧ ᱯᱮ, ᱠᱟᱨᱚᱱ ᱡᱚᱛᱚ ᱠᱤᱪᱷᱩ ᱜᱮ ᱮᱢᱚᱱ ᱥᱟᱰᱮᱱᱞᱤ ᱜᱷᱚᱴᱟᱣ ᱠᱟᱱᱟ ᱡᱮ ᱰᱨᱮᱥ ᱨᱮᱱᱟᱜ ᱠᱟᱛᱷᱟ ᱫᱚᱧ ᱦᱤᱲᱤᱧ ᱟᱠᱟᱫ ᱛᱟᱦᱮᱸᱜ ᱤᱧ᱾ ᱢᱟᱱᱮ ᱵᱟᱹᱲᱤᱡ ᱫᱚ ᱟᱞᱚᱯᱮ ᱢᱚᱱᱮᱭᱟ ᱟᱨᱠᱤ᱾ ᱨᱩᱢ ᱨᱮ ᱠᱚᱢᱯᱷᱚᱨᱴᱮᱵᱚᱞ ᱵᱷᱟᱵᱮ ᱛᱟᱦᱮᱸ, ᱚᱱᱟ ᱦᱚᱛᱮᱡ ᱛᱮᱜᱮ, ᱵᱟᱠᱷᱟᱱ ᱱᱚᱝᱠᱟ ᱥᱳᱥᱟᱞ ᱢᱤᱰᱤᱭᱟ ᱨᱮ ᱱᱚᱝᱠᱟ ᱰᱨᱮᱥ ᱦᱚᱨᱚᱜ ᱫᱚ ᱵᱟᱭ ᱴᱷᱤᱠᱟ᱾ ᱛᱚ ᱡᱟᱠ ᱜᱮ, ᱮᱰᱤᱴ ᱡᱚᱠᱷᱚᱱᱤᱧ ᱧᱮᱞ ᱮᱫᱟ ᱡᱮ ᱱᱚᱝᱠᱟ ᱰᱨᱮᱥ ᱛᱮ ᱢᱤᱱᱟᱹᱧᱟ, ᱛᱚ ᱡᱤᱨᱤ ᱛᱟᱹᱠᱤᱱ ᱛᱷᱚᱲᱟᱧ ᱠᱩᱞᱤᱭᱮᱫ ᱠᱤᱱᱟ ᱡᱮ ᱱᱚᱝᱠᱟ ᱛᱮ ᱟᱲᱟᱜ ᱵᱩᱜᱤᱭᱟ ᱥᱮ ᱵᱟᱝ᱾ ᱛᱚ ᱩᱱᱠᱤᱱ ᱠᱤᱱ ᱢᱤᱛᱟᱹᱧ ᱠᱟᱱᱟ, "ᱴᱷᱤᱠ ᱜᱮᱭᱟ, ᱟᱲᱟᱜᱽ ᱢᱮ, ᱡᱟᱦᱟᱱᱟᱜ ᱯᱨᱚᱵᱞᱮᱢ ᱫᱚ ᱟᱥᱟ ᱠᱚᱨᱤ ᱵᱟᱝ ᱨᱟᱠᱟᱵᱼᱟ᱾" ᱛᱚ ᱚᱱᱟ ᱦᱚᱛᱮᱡ ᱛᱮᱜᱮ ᱤᱧ ᱦᱚᱸ ᱠᱷᱚᱡᱽ ᱫᱟᱹᱧ ᱡᱮ ᱱᱚᱣᱟ ᱵᱷᱤᱰᱤᱭᱳ ᱟᱯᱮ ᱥᱟᱞᱟᱜ ᱤᱧ ᱥᱮᱭᱟᱨ ᱢᱟ, ᱠᱟᱨᱚᱱ ᱥᱟᱹᱨᱤ ᱠᱟᱛᱷᱟ ᱞᱟᱹᱭ ᱛᱮᱫᱚ ᱤᱧ ᱫᱚ ᱠᱟᱹᱴᱤᱡ ᱦᱚᱸ ᱵᱟᱹᱧ ᱪᱤᱱᱛᱟᱹ ᱟᱠᱟᱫ ᱛᱟᱦᱮᱸᱫ ᱱᱚᱝᱠᱟ ᱵᱷᱟᱵᱮ ᱥᱟᱨᱯᱨᱟᱭᱤᱡᱽ ᱤᱧ ᱧᱟᱢᱟ ᱢᱮᱱᱛᱮ᱾ ᱛᱚ ᱚᱱᱟ ᱪᱮᱫ ᱠᱚ ᱞᱟᱹᱭᱟ, ᱤᱧᱟᱹᱜ ᱫᱚ ᱮᱠᱫᱚᱢ, ᱢᱟᱱᱮ, ᱤᱧᱟᱹᱜ ᱵᱟᱨᱛᱷᱰᱮ ᱦᱟᱱᱮ ᱚᱠᱴᱳᱵᱚᱨ ᱨᱮ ᱛᱟᱵ ᱟᱠᱟᱱᱟ, ᱢᱮᱱᱠᱷᱟᱱ ᱱᱚᱵᱷᱮᱢᱵᱚᱨ ᱨᱮᱦᱚᱸ ᱤᱧᱟᱹᱜ ᱵᱟᱨᱛᱷᱰᱮ ᱥᱮᱞᱤᱵᱨᱮᱴ ᱪᱟᱞᱟᱜ ᱠᱟᱱᱟ᱾ ᱢᱟᱱᱮ, ᱪᱮᱫ ᱤᱧᱟᱹᱜ ᱡᱟᱱᱟᱢ ᱠᱟᱛᱮ ᱛᱤᱱᱟᱹᱜ ᱵᱷᱟᱜᱽᱜᱚᱵᱚᱛᱤ ᱠᱟᱹᱱᱟᱹᱧ, ᱵᱩᱡᱽ ᱯᱮ, ᱦᱮᱸ᱾ ᱛᱮᱦᱮᱧ ᱚᱢᱤᱛᱟ ᱛᱟᱹᱠᱤᱱ ᱥᱟᱨᱯᱨᱟᱭᱤᱡᱽ ᱠᱤᱱ ᱮᱢ ᱠᱟᱫᱤᱧᱟ ᱠᱤᱱ᱾ ᱯᱨᱚᱛᱛᱮᱠ ᱵᱟᱨ ᱜᱤᱧ ᱮᱲᱮᱜᱼᱟ ᱤᱧ ᱫᱚ, ᱠᱟᱨᱚᱱ ᱪᱷᱩᱴᱤ ᱨᱮ ᱚᱲᱟᱜ ᱨᱤᱧ ᱛᱟᱦᱮᱱᱟ ᱛᱚ᱾ ᱟᱫᱚ ᱱᱚᱛᱮ ᱧᱮᱞ ᱯᱮ, ᱤᱧ ᱫᱚ ᱠᱮᱠ ᱵᱟᱝ ᱮᱢ ᱠᱟᱛᱮ ᱱᱩᱠᱩ ᱟᱠᱚ ᱜᱮ ᱫᱚ ᱠᱮᱪᱟᱜ ᱠᱟᱛᱮ ᱡᱚᱢ ᱠᱚ ᱫᱷᱩᱨᱟᱹᱣ ᱠᱟᱱᱟ ᱠᱚ, ᱡᱟᱜᱮ ᱠᱟᱹᱴᱤᱡ ᱠᱟᱹᱴᱤᱡ ᱠᱚ ᱟᱸᱡᱚᱢ ᱵᱟᱲᱟ ᱟᱹᱫᱤᱧᱟ᱾ ᱡᱤᱨᱤ ᱢᱟᱛᱚ ᱢᱟᱲᱟᱝ ᱨᱮᱜᱮ ᱦᱟᱱᱮ ᱢᱟᱨᱟᱝ ᱟᱜ ᱠᱮᱠ ᱮ ᱦᱟᱛᱟᱣ ᱠᱟᱫᱟ᱾ ᱤᱧ ᱮᱢᱟᱹᱧ ᱠᱟᱱᱟ? ᱵᱟᱝ, ᱮᱢᱟᱫᱤᱧᱟᱭ, ᱡᱟᱜᱮ ᱠᱟᱹᱴᱤᱡ ᱫᱟᱭᱟ ᱟᱹᱫᱤᱧᱟ, ᱵᱟᱝ ᱫᱚ ᱵᱟᱝ᱾ ᱛᱚ ᱱᱚᱜᱼᱚᱭ ᱚᱱᱠᱟ ᱟᱞᱮ ᱫᱚ, ᱟᱨ ᱱᱚᱜᱼᱚᱭ ᱨᱩᱢ ᱠᱤᱱ ᱥᱟᱡᱟᱣ ᱠᱟᱫᱟ ᱠᱤᱱ ᱵᱮᱞᱩᱱ ᱛᱮ᱾ ᱪᱮᱫ ᱤᱧ ᱞᱟᱹᱭᱟ, ᱤᱧ ᱫᱚ ᱱᱤᱭᱟᱹ ᱵᱟᱨ ᱫᱚ ᱟᱹᱰᱤ ᱥᱯᱮᱥᱟᱞ ᱜᱤᱧ ᱢᱚᱱᱮᱜ ᱠᱟᱱᱟ, ᱠᱟᱨᱚᱱ ᱚᱲᱟᱜ ᱨᱮᱦᱚᱸ ᱠᱮᱠ ᱞᱮ ᱜᱮᱫ ᱮᱫᱟ, ᱫᱤᱫᱤ ᱴᱷᱮᱱ ᱦᱚᱸ ᱠᱮᱠ ᱞᱮ ᱜᱮᱫ ᱮᱫᱟ, ᱟᱨ ᱱᱚᱰᱮ ᱱᱩᱝᱠᱤᱱ ᱦᱚᱸ ᱠᱮᱠ ᱠᱤᱱ ᱜᱮᱫ ᱦᱚᱪᱚᱧ ᱠᱟᱱᱟ᱾ ᱢᱟᱱᱮ ᱟᱫᱚ ᱪᱮᱫ ᱤᱧ ᱞᱟᱹᱭᱟ, ᱤᱧᱟᱹᱜ ᱫᱚ ᱠᱤᱪᱷᱩ ᱠᱮᱠ ᱜᱮᱫ ᱠᱷᱟᱹᱛᱤᱨ ᱛᱮᱫᱚ ᱵᱟᱝ, ᱟᱹᱰᱤ ᱡᱚᱢ ᱥᱟᱱᱟ ᱞᱮᱫ ᱞᱤᱧᱟ ᱚᱱᱟᱛᱮ᱾ ᱟᱫᱚ ᱪᱮᱫ ᱦᱚᱸ ᱞᱟᱹᱭ ᱛᱮᱱᱟᱜ ᱵᱟᱹᱱᱩᱜ ᱛᱤᱧᱟ᱾ ᱤᱧ ᱫᱚ ᱠᱷᱩᱵ ᱫᱩᱠ ᱤᱧ ᱚᱱᱩᱵᱷᱚᱵ ᱠᱮᱫᱟ ᱱᱚᱣᱟ ᱠᱟᱛᱷᱟ ᱟᱸᱡᱚᱢ ᱠᱟᱛᱮ᱾ ᱧᱮᱞ ᱯᱮ, ᱥᱩᱫᱷᱩ ᱠᱩᱞᱤ ᱠᱮᱫ ᱞᱮ ᱢᱤᱫ ᱫᱷᱟᱣ ᱡᱮ ᱟᱫᱚ ᱵᱟᱯᱮ ᱡᱚᱢᱟ? ᱟᱫᱚ ᱮᱠᱞᱟ ᱜᱮ ᱡᱚᱢᱮ ᱫᱷᱩᱨᱟᱹᱣ ᱮᱱᱟ᱾ ᱡᱟᱦᱟᱸᱭ ᱡᱩᱫᱤ ᱵᱟᱯᱮ ᱡᱚᱢ ᱵᱟᱲᱟ ᱠᱟᱫᱟ, ᱱᱚᱝᱠᱟ ᱡᱚᱢ ᱯᱮ, ᱟᱹᱰᱤ ᱴᱮᱥᱴᱤ᱾ ᱢᱟ, ᱡᱩᱫᱤ ᱵᱟᱨ ᱠᱟᱛᱷᱟ᱾ ᱟᱹᱰᱤ ᱟᱹᱰᱤ ᱢᱚᱡᱽ, ᱠᱮᱠ ᱫᱚ ᱟᱹᱰᱤ ᱢᱚᱡᱽ ᱥᱤᱵᱤᱞᱟ᱾ ᱛᱚ ᱱᱚᱜᱼᱚᱭ, ᱩᱢᱤ ᱚᱠᱟᱭᱮᱱᱟᱢ? ᱟᱢ ᱫᱚ ᱵᱟᱢ ᱧᱮᱞᱚᱜ ᱠᱟᱱᱟ᱾ ᱟᱱᱟ ᱫᱷᱟᱨᱮ ᱟᱢ ᱦᱤᱡᱩᱜ ᱢᱮ᱾ ᱛᱚ ᱪᱮᱫ ᱟᱫᱚᱧ ᱞᱟᱹᱭᱟ, ᱡᱚᱛᱚ ᱦᱚᱲ ᱜᱮ thank you, thank you, thank you. ᱤᱧ ᱫᱩᱧ ᱢᱚᱱᱮ ᱠᱟᱫᱟ ᱡᱟᱹᱱᱤᱡ ᱠᱷᱟᱱ ᱫᱚ ᱢᱚᱧᱡᱩᱣᱟᱜ ᱫᱚ ᱠᱤᱪᱷᱩ, ᱢᱟᱱᱮ, ᱡᱟᱦᱟᱱᱟᱜ ᱯᱨᱚᱵᱞᱮᱢ ᱦᱩᱭ ᱠᱟᱱᱟ, ᱚᱱᱟᱛᱮ ᱩᱱᱟᱹᱜ ᱛᱟᱲᱟᱛᱟᱲᱤ ᱯᱷᱳᱱ ᱠᱟᱫᱤᱧᱟ᱾ ᱡᱤᱨᱤ ᱛᱟᱹᱠᱤᱱ ᱢᱟᱛᱚ ᱵᱟᱡᱟᱨ ᱠᱤᱱ ᱪᱟᱞᱟᱣ ᱠᱟᱱᱟ, ᱩᱱᱠᱤᱱ ᱫᱚᱠᱤᱱ ᱢᱮᱛᱟᱣᱟᱫᱤᱧ ᱛᱟᱦᱮᱸᱫ ᱠᱤᱱ ᱡᱮ ᱩᱱᱤ ᱵᱩᱴ ᱮ ᱦᱟᱛᱟᱣᱟ, ᱡᱤᱨᱤ ᱫᱚ ᱡᱩᱛᱟᱹᱭ ᱦᱟᱛᱟᱣᱟ, ᱟᱨ ᱱᱩᱭ ᱵᱟᱝᱢᱟ ᱡᱮ ᱡᱤᱱᱥ ᱠᱚ ᱦᱟᱛᱟᱣᱟ ᱞᱟᱹᱭ ᱫᱟ᱾ ᱛᱚ ᱚᱱᱟ ᱦᱚᱛᱮᱡ ᱛᱮᱜᱮ ᱱᱤᱭᱟᱹ ᱵᱟᱨ ᱫᱚ ᱵᱟᱝᱠᱤᱱ ᱦᱚᱦᱚ ᱠᱟᱫᱤᱧᱟ ᱠᱤᱱ, ᱵᱟᱠᱷᱟᱱ ᱯᱨᱚᱛᱛᱮᱠ ᱵᱟᱨ ᱜᱮ ᱤᱧ ᱪᱟᱞᱟᱜ ᱵᱟᱹᱧ ᱞᱟᱹᱭ ᱨᱮᱦᱚᱸ ᱡᱳᱨ ᱠᱟᱛᱮ ᱠᱤᱱ ᱤᱫᱤᱧᱟ ᱠᱤᱱ᱾ ᱮᱢᱚᱱᱠᱤ ᱦᱚᱞᱟ ᱵᱤᱥᱟᱞ ᱞᱮ ᱪᱟᱞᱟᱣ ᱠᱟᱱᱟ, ᱡᱳᱨ ᱠᱟᱛᱮ ᱠᱤᱱ ᱤᱫᱤ ᱠᱟᱫᱤᱧᱟ ᱟᱨ 700 ᱴᱟᱠᱟ ᱠᱷᱚᱨᱪᱟ ᱟᱠᱟᱱ ᱛᱤᱧᱟ᱾ ᱦᱚᱭᱛᱳ ᱡᱤᱨᱤ ᱫᱚ ᱧᱮᱞ ᱯᱮ, ᱢᱟᱱᱮ ᱪᱮᱫ ᱦᱚᱸ ᱵᱟᱭ ᱵᱟᱲᱟᱭᱟ ᱩᱱᱤ ᱫᱚ, ᱮᱠᱫᱚᱢ ᱯᱩᱨᱟᱹ ᱢᱟᱥᱩᱢ᱾ ᱧᱩᱨᱩᱭᱱᱟ? ᱵᱟᱝ, ᱵᱟᱝ, ᱵᱟᱝ᱾ ᱛᱟᱦᱞᱮ? ᱵᱷᱟᱜᱮᱢ ᱡᱚᱢᱟ ᱚᱱᱟ ᱫᱚ᱾ ᱟᱹᱰᱤ ᱪᱮᱦᱨᱟ ᱱᱚᱣᱟ ᱠᱮᱠ ᱨᱮᱱᱟᱜ ᱴᱮᱥᱴ, ᱟᱹᱰᱤ ᱪᱮᱦᱨᱟ᱾ ᱱᱚᱣᱟ ᱫᱚ ᱪᱮᱫ, ᱚᱠᱟᱴᱟᱜ ᱪᱮᱫ ᱯᱷᱞᱮᱵᱟᱨ? ᱥᱴᱨᱚᱵᱮᱨᱤ᱾ ᱚ, ᱥᱴᱨᱚᱵᱮᱨᱤ᱾ ᱛᱚ ᱴᱷᱤᱠ ᱜᱮᱭᱟ, thank you, thank you, thank you. ᱟᱢ ᱡᱩᱫᱤᱢ ᱢᱚᱱᱮᱭᱟ ᱡᱮ ᱱᱚᱣᱟ ᱛᱮ ᱟᱢᱟᱜ ᱦᱚᱸ ᱜᱤᱫᱽᱨᱟᱹ ᱡᱩᱫᱤ ᱦᱩᱭᱩᱜᱼᱟ, ᱛᱚ ᱚᱱᱟ 1 ᱵᱚᱪᱷᱚᱨ ᱨᱮᱱᱟᱜ ᱵᱚᱱ ᱢᱟᱱᱟᱣ ᱠᱮᱛᱟᱭᱟ, ᱟᱫᱚ ᱦᱩᱱᱟᱹᱝ ᱵᱟᱢ ᱵᱟᱯᱞᱟ ᱦᱚᱫᱚᱜ ᱠᱟᱱᱟ, ᱟᱫᱚ ᱪᱮᱫ ᱞᱮ ᱞᱟᱹᱭᱟ? ᱤᱧ ᱚᱱᱟ ᱜᱮᱥᱮᱧ ᱞᱟᱹᱭᱫᱟ, ᱛᱟᱲᱟᱛᱟᱲᱤ ᱤᱧ ᱨᱟᱭᱵᱟᱨ ᱟᱹᱧ ᱢᱮᱥᱮ ᱡᱮᱨᱤ᱾ ᱪᱮᱫ ᱠᱟ ᱡᱮ ᱟᱹᱭᱠᱟᱹᱣᱟᱭ ᱩᱱᱤ ᱵᱮᱞᱩᱱ ᱟᱨ ᱯᱩᱥᱤ᱾ ᱯᱩᱥᱤ ᱧᱮᱞ ᱞᱮᱠᱷᱟᱡ ᱜᱮ ᱞᱟᱜᱟ ᱠᱚᱣᱟᱭ, ᱟᱨ ᱵᱮᱞᱩᱱ ᱧᱮᱞ ᱞᱮᱠᱷᱟᱡ ᱜᱮ ᱠᱷᱟᱹᱞᱤ ᱴᱷᱩᱭᱟ᱾ ᱡᱟᱹᱯᱤᱫ ᱫᱟᱠᱚ᱾ ᱡᱮᱨᱤ ᱦᱤᱨᱤ᱾ ᱠᱟᱹᱴᱤᱡ ᱤᱧ, ᱦᱮᱸ᱾ ᱦᱟᱱᱮ ᱫᱚ ᱦᱟᱱᱮ ᱵᱮᱞᱩᱱ ᱠᱩᱢᱵᱽᱲᱩ, ᱱᱚᱣᱟ ᱵᱮᱞᱩᱱ ᱚᱠᱟᱨᱮᱢ ᱫᱚᱦᱚᱭᱟ? ᱨᱩᱢ ᱨᱮ ᱵᱟᱹᱞᱤᱧ ᱫᱚᱦᱚ ᱦᱚᱪᱚ ᱟᱢᱟ? ᱟᱨ ᱚᱸᱰᱮ ᱜᱟᱡᱟᱲ ᱠᱟᱜ ᱟᱢ ᱵᱟᱝ? ᱪᱮᱫ ᱚᱵᱚᱥᱛᱷᱟ? ᱚᱱᱛᱮ ᱨᱮ ᱪᱟᱞᱟᱣ ᱛᱮ ᱴᱷᱩᱭᱟ ᱵᱟᱝᱢᱟ᱾ ᱮ, ᱯᱷᱮᱱ᱾ ᱪᱮᱫᱟᱜ ᱡᱮ ᱩᱱᱟᱹᱜ ᱤᱧ ᱩᱥᱩᱞ ᱮᱱᱟ ᱵᱟᱝ? ᱫᱤᱫᱤ ᱛᱟᱹᱠᱤᱱᱟᱜ ᱩᱨᱩᱢ ᱠᱟᱱ ᱫᱚ᱾ ᱚᱠᱟ ᱥᱮᱫ ᱫᱚᱵᱤᱱ ᱵᱚᱞᱚ ᱟᱠᱟᱱᱟ? ᱦᱟᱸᱰᱮ, ᱦᱟᱸᱰᱮ, ᱦᱟᱸᱰᱮ ᱞᱮ ᱟᱬᱜᱚ ᱟᱠᱟᱱᱟ᱾ ᱦᱟᱱᱮ ᱢᱟᱨᱟᱝ ᱜᱮᱴ ᱥᱮᱫ ᱫᱚᱵᱤᱱ ᱵᱚᱞᱚᱭᱮᱱᱟ? ᱦᱳᱭ᱾ ᱚ, ᱤᱧ ᱛᱚ ᱵᱟᱠᱷᱟᱡ ᱱᱚᱣᱟ ᱫᱷᱟᱨᱮ ᱜᱤᱧ ᱛᱟᱦᱮᱸ ᱠᱟᱱᱟ, ᱥᱟᱭᱠᱮᱞ ᱟᱣᱟᱡᱽ ᱤᱧ ᱟᱸᱡᱚᱢ ᱠᱟᱫᱟ ᱥᱮ, ᱤᱭᱟᱹᱭᱮᱫ ᱛᱟᱦᱮᱸ ᱤᱧ᱾ ᱚᱸᱰᱮ ᱫᱚ ᱵᱟᱹᱞᱤᱧ ᱤᱭᱟᱹ ᱠᱟᱫᱟ᱾ ᱤᱧ ᱫᱚ ᱚᱱᱟ ᱛᱮᱜᱮ ᱵᱟᱵᱤᱱ ᱡᱳᱨᱤᱧ ᱠᱟᱱᱟ ᱛᱚ ᱱᱤᱭᱟᱹ ᱵᱟᱨ ᱫᱚ᱾ ᱡᱚᱛᱚ ᱠᱷᱚᱡ ᱮᱠᱫᱚᱢ ᱥᱟᱨᱯᱨᱟᱭᱤᱡᱽ ᱮᱢ ᱧᱟᱢᱟ, ᱮᱠᱫᱚᱢ ᱯᱩᱨᱟᱹ ᱮᱠᱫᱚᱢ᱾ ᱛᱤᱱᱟᱹᱜ ᱦᱚᱲ ᱞᱤᱧ ᱯᱷᱳᱱ ᱟᱫ ᱠᱚᱣᱟ ᱡᱮ ᱟᱢᱟᱜ ᱵᱟᱨᱛᱷᱰᱮ ᱥᱟᱞ ᱞᱤᱧ ᱵᱟᱰᱟᱭ ᱢᱟ᱾ ᱫᱤᱭᱮ ᱪᱤᱠᱟᱹ ᱠᱟᱛᱮᱧ ᱵᱟᱲᱟᱭᱟᱢ? ᱦᱮᱱᱟ ᱞᱟᱹᱭᱫᱟᱹᱧ ᱚᱠᱟ ᱠᱷᱚᱱᱤᱧ ᱧᱟᱢ ᱠᱮᱫᱟ, ᱟᱫᱚ ᱞᱟᱹᱭᱫᱟᱹᱧ ᱮᱰᱢᱤᱴ ᱨᱮᱱᱟᱜ ᱤᱧ ᱴᱷᱮᱱ ᱢᱮᱱᱟᱜ ᱛᱟᱢᱟ᱾ ᱟᱫᱚ ᱟᱢᱟᱜ ᱤᱭᱟᱹ ᱨᱤᱧ ᱵᱚᱞᱚᱭᱮᱱᱟ, ᱟᱢᱟᱜ ᱯᱨᱚᱯᱷᱟᱭᱤᱞ ᱨᱮ, ᱟᱫᱚᱧ ᱧᱮᱞ ᱮᱫᱟ ᱢᱮᱱᱟᱜ ᱛᱟᱢᱟ 2003 10/9 ᱵᱟᱝ? ᱱᱚᱰᱮ ᱟᱹᱰᱤ ᱜᱷᱟᱹᱲᱤᱡ ᱞᱮ ᱛᱤᱸᱜᱩ ᱟᱠᱟᱱ᱾ ᱦᱮᱸ, ᱚᱱᱟ ᱫᱚ ᱢᱤᱫᱴᱮᱡ ᱠᱟᱛᱮ ᱞᱟᱹᱰᱩ ᱚᱱᱟ ᱛᱟᱦᱮᱸ ᱠᱟᱱ ᱛᱟᱞᱮᱭᱟ, ᱦᱤᱲᱤᱧ ᱠᱟᱫᱟᱞᱮ᱾ ᱚᱱᱟᱴᱟᱜ ᱫᱚ ᱡᱚᱢ ᱠᱟᱜ ᱜᱮ᱾ ᱛᱚ, thank you ᱡᱚᱛᱚ ᱦᱚᱲ᱾ ᱡᱤᱨᱤ? ᱦᱮᱸ, ᱛᱚᱠᱷᱚᱱ ᱡᱚᱛᱚ ᱦᱚᱲ thank you, thank you. ᱟᱨ ᱪᱮᱫ ᱠᱚ ᱞᱟᱹᱭᱟ? ᱥᱚᱛᱛᱤ ᱜᱮ ᱟᱹᱰᱤ ᱟᱹᱰᱤ ᱥᱟᱨᱯᱨᱟᱭᱤᱡᱽ ᱤᱧ ᱫᱚ᱾ ᱢᱟᱱᱮ, ᱴᱷᱤᱠ ᱜᱮᱭᱟ, ᱴᱷᱤᱠ ᱜᱮᱭᱟ᱾ ᱱᱩᱱᱟᱹᱜ ᱤᱧ ᱧᱟᱢᱟ, ᱵᱟᱹᱧ ᱵᱩᱡᱽ ᱟᱠᱟᱫ ᱛᱟᱦᱮᱸᱫ ᱤᱧ ᱱᱩᱱᱟᱹᱜ ᱠᱤᱪᱷᱩ ᱟᱨᱠᱤ, ᱱᱩᱱᱟᱹᱜ ᱫᱤᱱ ᱫᱷᱚᱨᱮ᱾ ᱛᱚ, ᱟᱹᱰᱤ ᱟᱹᱰᱤ thank you. ᱱᱤᱭᱟᱹ ᱜᱮ ᱡᱟᱹᱱᱤᱡ ᱯᱷᱟᱥᱴ ᱴᱟᱭᱤᱢ ᱥᱮ ᱤᱧᱟᱹᱜ ᱫᱚ? ᱦᱮᱱᱟᱜ? ᱦᱮᱸ᱾ ᱯᱷᱟᱥᱴ ᱴᱟᱭᱤᱢ ᱥᱮ? ᱢᱮᱱᱟᱜ ᱫᱤᱞᱟ, ᱛᱟᱲᱟᱛᱟᱲᱤ᱾ ᱱᱮ, ᱱᱤᱭᱟᱹ ᱞᱤᱧ ᱮᱢ ᱠᱟᱜ ᱢᱮᱭᱟ, ᱰᱤᱯᱟᱨᱴᱢᱮᱱᱴ ᱵᱟᱹᱧ ᱪᱟᱞᱟᱜᱼᱟ, ᱵᱟᱹᱧ ᱯᱟᱲᱦᱟᱜᱼᱟ᱾ ᱡᱟᱶᱟᱭᱚᱜ ᱟᱹᱧ ᱠᱷᱟᱹᱞᱤ, ᱯᱟᱲᱦᱟᱜ ᱟᱢ ᱮᱵᱟᱨ ᱠᱷᱚᱡ ᱫᱚ᱾ ᱱᱮ᱾ ᱠᱷᱟᱹᱞᱤ ᱡᱟᱶᱟᱭ ᱜᱮ ᱪᱤᱱᱛᱟᱹ ᱵᱟᱲᱟᱭᱟ᱾ ᱦᱮᱸ, ᱯᱟᱲᱦᱟᱜ ᱟᱢ, ᱡᱩᱫᱤ ᱠᱞᱟᱥ ᱮᱢ ᱤᱫᱤᱭᱟ, ᱵᱳᱭ ᱠᱷᱟᱛᱟ ᱠᱚᱢ ᱵᱟᱭ ᱤᱫᱤᱭᱟ᱾ ᱡᱚᱛᱚ ᱠᱤᱪᱷᱩ ᱵᱟᱝ, ᱵᱟᱭ ᱤᱫᱤᱭᱟ, ᱪᱟᱞᱟᱜᱼᱟ ᱰᱤᱯᱟᱨᱴᱢᱮᱱᱴ᱾ ᱦᱮᱸ, ᱥᱤᱯᱴᱟᱯᱤᱱ ᱛᱟᱢ, ᱥᱤᱯᱴᱟᱯᱤᱱ᱾ ᱟᱢᱟᱜ ᱥᱤᱯᱴᱟᱯᱤᱱ᱾ ᱟᱢᱟᱜ ᱥᱤᱯᱴᱟᱯᱤᱱ᱾ ᱟᱨ ᱢᱤᱫ ᱥᱤᱯᱴᱟᱯᱤᱱ ᱠᱟᱛᱮᱢ ᱪᱟᱵᱟ ᱠᱚᱣᱟ᱾ ᱮ, ᱱᱤᱭᱟᱹ ᱫᱚ ᱨᱚᱥ ᱠᱟᱱᱟ ᱥᱮ ᱪᱮᱫ? ᱟᱥᱤᱨᱵᱟᱫᱽ, ᱦᱮᱸ? ᱦᱮᱸ᱾ ᱟᱹᱰᱤ ᱢᱟᱨᱟᱝ ᱮ ᱦᱚᱲᱟ, ᱵᱩᱡᱽ ᱥᱮ? ᱪᱮᱫ ᱫᱚ ᱟᱹᱰᱤ ᱢᱟᱨᱟᱝ᱾ ᱟᱪᱪᱷᱟ, ᱫᱤ, ᱦᱮᱸ? ᱟᱹᱰᱤ ᱢᱟᱨᱟᱝ ᱦᱚᱲ ᱦᱚᱲᱟ, ᱟᱥᱤᱨᱵᱟᱫᱽ᱾ ᱟᱹᱰᱤ ᱢᱟᱨᱟᱝ, ᱟᱫᱚ ᱚᱱᱟ ᱫᱚ ᱪᱮᱫ? ᱦᱟᱯᱮ ᱱᱟ᱾ ᱚᱱᱟ ᱡᱚᱢ ᱦᱚᱪᱚᱭᱮ᱾ ᱟᱡ ᱛᱮᱜᱮ ᱤᱧᱟᱹᱜ ᱵᱮᱜᱽ᱾ ᱱᱮ, ᱱᱮ, ᱟᱨ ᱢᱤᱫᱴᱮᱱ ᱦᱩᱭᱩᱜ ᱠᱟᱱᱟ᱾ ᱱᱮ, ᱟᱢ ᱯᱟᱹᱲᱤ᱾ ᱚᱱᱟ ᱠᱚ ᱚᱰᱚᱠ ᱢᱮ᱾ ᱪᱮᱫ ᱪᱤᱠᱟᱹ ᱫᱚ? ᱮᱭ, ᱥᱤᱵᱤᱞ ᱠᱟᱱᱟ? ᱞᱟᱹᱭ ᱫᱟᱭ ᱞᱟᱹᱰᱩᱧ ᱡᱚᱢᱟ, ᱞᱟᱹᱰᱩ᱾ ᱠᱷᱟᱹᱞᱤ ᱢᱮᱱ ᱫᱟᱭ ᱞᱟᱹᱰᱩᱧ ᱡᱚᱢᱟ᱾ ᱤᱧ ᱫᱚ, ᱟᱨᱮ, ᱚᱱᱟ ᱵᱷᱤᱰᱤᱭᱳ ᱨᱤᱧ ᱧᱮᱞ ᱠᱮᱫᱟ, ᱢᱟᱱᱮ ᱫᱤᱥᱟᱹ ᱠᱮᱫᱟ, ᱯᱩᱨᱟᱹ ᱰᱟᱴᱟ ᱠᱚᱣᱟᱜ ᱤᱭᱟᱹ ᱨᱮᱱᱟᱜ, ᱵᱳᱞᱯᱩᱨ ᱨᱮᱱᱟᱜ᱾ ᱟᱸᱡᱚᱢ ᱯᱮ, ᱫᱤᱫᱤ ᱵᱟᱹᱧ ᱟᱸᱡᱚᱢ᱾ ᱛᱮᱦᱮᱧ ᱞᱟᱹᱜᱤᱫ ᱫᱚ ᱴᱟᱠᱟ ᱜᱤᱧ ᱠᱷᱚᱨᱪᱟ ᱟᱠᱟᱫᱟ, ᱟᱨ ᱛᱷᱚᱲᱟ ᱵᱮᱜᱽ ᱠᱤᱱ ᱟᱹᱜᱩ ᱠᱟᱫᱤᱧᱟ, ᱢᱤᱥᱴᱤ ᱠᱤᱱ ᱟᱹᱜᱩ ᱠᱟᱫᱤᱧᱟ᱾ ᱤᱧ ᱫᱚ ᱵᱟᱹᱧ ᱵᱩᱡᱽ ᱠᱟᱫ ᱛᱟᱦᱮᱸᱫ᱾ ᱤᱧ ᱫᱚ ᱪᱟᱞᱟᱜ ᱠᱤᱱ ᱢᱮᱛᱟᱫᱤᱧ ᱛᱟᱦᱮᱱᱟ ᱡᱮ ᱨᱚᱥᱚᱜᱳᱞᱞᱟ ᱟᱹᱜᱩ ᱛᱚᱨᱟᱭ ᱢᱮ, ᱡᱚᱢ ᱥᱟᱱᱟ ᱠᱟᱱᱟ᱾ ᱪᱮᱫᱟᱜ? ᱟᱞᱚᱢ ᱥᱤᱝᱟ᱾ ᱵᱩᱜᱤ ᱥᱮ? ᱜᱚᱜᱚ ᱦᱚᱲ᱾ ᱚᱲᱟᱜ ᱨᱮ ᱡᱚᱢ ᱪᱟᱞᱟᱣ ᱯᱮ᱾ ᱦᱮᱸ, ᱞᱟᱹᱴᱩ ᱞᱟᱹᱴᱩ᱾ ᱛᱚ, ᱚᱱᱮ ᱚᱱᱠᱟ᱾ ᱟᱨ ᱱᱚᱜᱼᱚᱭ ᱵᱮᱜᱽ ᱛᱤᱧ᱾ Thank you. Thank you, thank you. ᱠᱩᱥᱤ ᱫᱚ ᱵᱟᱝ? ᱵᱟᱝ ᱠᱩᱥᱤ ᱫᱚ ᱠᱷᱟᱱ ᱜᱮ ᱟᱢ ᱠᱩᱥᱤ ᱢᱮ᱾ ᱟᱪᱪᱷᱟ, ᱵᱟᱹᱞᱤᱧ ᱦᱟᱛᱟᱣᱟ, ᱵᱟᱹᱞᱤᱧ ᱦᱟᱛᱟᱣᱟ᱾ ᱱᱚᱣᱟ ᱫᱚ ᱟᱢ ᱜᱮ, ᱟᱢ ᱞᱟᱹᱜᱤᱫ ᱜᱮ, ᱦᱮᱸ? ᱟᱢ ᱫᱚ ᱟᱫᱚ ᱡᱩᱫᱤ ᱵᱟᱢ ᱠᱩᱥᱤᱜ ᱠᱟᱱᱟᱢ ᱞᱟᱹᱭ ᱫᱟ, ᱦᱮᱸᱫᱮ ᱜᱮᱭᱟ ᱛᱚ᱾ ᱟᱫᱚ ᱪᱮᱫ ᱠᱚ ᱞᱟᱹᱭᱟ, ᱡᱚᱲ ᱠᱟᱛᱮ ᱟᱹᱜᱩ ᱠᱟᱫᱤᱧᱟ᱾ ᱵᱟᱹᱧ ᱠᱩᱥᱤ ᱠᱟᱱᱟ᱾ ᱡᱚᱲ ᱡᱚᱛᱚ ᱠᱤᱪᱷᱩ ᱜᱮ᱾ ᱥᱟᱹᱲᱤ ᱥᱟᱞᱟᱜ ᱵᱞᱟᱣᱩᱡ ᱡᱚᱲ, ᱟᱨ ᱥᱟᱭᱟ ᱡᱚᱲ᱾ ᱚᱠᱚᱭ ᱛᱤᱧ ᱵᱮᱜᱽ? ᱡᱟᱛᱮ ᱵᱟᱝ ᱥᱟᱯᱷᱟ ᱦᱩᱭᱩᱜ ᱛᱟᱢ, ᱯᱟᱲᱦᱟᱜ ᱨᱮ ᱛᱟᱢ ᱢᱚᱱ ᱛᱟᱦᱮᱱ ᱛᱟᱢ, ᱡᱟᱢᱟ ᱠᱚᱫᱚ ᱥᱚᱵ ᱥᱚᱢᱚᱭ ᱠᱟᱪᱟᱣ ᱵᱟᱲᱟᱭ᱾ ᱚᱱᱟ ᱦᱚᱸ ᱞᱟᱹᱭ ᱟᱫ ᱢᱮ ᱡᱮ ᱟᱢ ᱫᱚ ᱠᱟᱪᱟ ᱱᱚᱝᱨᱟ ᱧᱚᱜ ᱜᱮᱭᱟ, ᱠᱟᱪᱟ ᱦᱚᱸ ᱠᱟᱪᱟ, ᱚᱱᱟ ᱦᱚᱸ ᱞᱟᱹᱭ ᱟᱫ ᱢᱮ, ᱪᱮᱫᱟᱜ ᱥᱮ ᱞᱟᱹᱭ ᱠᱤᱫᱟᱹᱧ ᱛᱚ, ᱰᱩᱜᱽᱞᱟ ᱜᱮᱭᱟ, ᱵᱟᱢ ᱠᱟᱪᱟᱣ ᱫᱟᱲᱮᱭᱟᱜᱼᱟ, ᱚᱱᱟᱛᱮ ᱦᱮᱸᱫᱮ ᱧᱮᱞ ᱛᱮ ᱟᱹᱜᱩᱣᱟ᱾ ᱛᱚ ᱡᱟᱠ ᱜᱮ, ᱦᱳᱭ, ᱟᱹᱰᱤ ᱢᱚᱡᱽ ᱵᱮᱜᱽ, ᱟᱹᱰᱤ ᱪᱮᱦᱨᱟ, ᱠᱟᱞᱟᱨ ᱦᱚᱸ ᱢᱚᱡᱽ ᱜᱮᱭᱟ᱾ ᱟᱨ ᱤᱧᱟᱹᱜ ᱵᱮᱜᱽ, ᱢᱟᱱᱮ ᱵᱮᱜᱽ ᱤᱧ ᱦᱟᱛᱟᱣ ᱜᱮᱭᱟ ᱤᱧ ᱦᱚᱸ, ᱠᱟᱨᱚᱱ ᱤᱧᱟᱹᱜ ᱦᱚᱸ ᱵᱮᱜᱽ ᱵᱟᱹᱱᱩᱜ ᱛᱤᱧᱟᱹ᱾ ᱡᱤᱨᱤ ᱨᱮ ᱛᱟᱦᱞᱮ ᱢᱤᱫ ᱥᱟᱶᱛᱮ ᱵᱮᱜᱽ ᱦᱟᱛᱟᱣ ᱨᱮᱱᱟᱜ ᱠᱟᱛᱷᱟ, ᱟᱫᱚ ᱡᱤᱨᱤ ᱨᱮᱫᱚ ᱢᱟᱲᱟᱝ ᱦᱟᱛᱟᱣ ᱠᱟᱫᱟ, ᱤᱧ ᱫᱚ ᱵᱟᱹᱧ ᱦᱟᱛᱟᱣ ᱠᱟᱫ ᱛᱤᱧ᱾ ᱛᱚ ᱟᱫᱚ ᱦᱟᱛᱟᱣ ᱦᱚᱸ ᱞᱟᱜᱟᱣ ᱤᱧᱟ, ᱮᱢ ᱠᱟᱫᱤᱧᱟ ᱠᱤᱱ᱾ ᱛᱚ ᱟᱫᱚ ᱪᱮᱫ, ᱴᱷᱤᱠ ᱜᱮᱭᱟ, ᱪᱚᱞᱚ, ᱧᱮᱞ ᱠᱟᱛᱮ ᱛᱟᱦᱮᱱ ᱯᱮ ᱟᱨ ᱪᱮᱫ ᱠᱚ ᱪᱤᱠᱟᱹᱭᱟ᱾ ᱟᱫᱚ ᱪᱮᱫ ᱦᱚᱸ ᱵᱟᱝ ᱵᱟᱝ ᱦᱟᱛᱟᱣ ᱛᱮᱜᱮ ᱵᱟᱝ ᱯᱟᱲᱦᱟᱜ ᱠᱟᱱᱟ, ᱟᱸᱡᱚᱢᱮᱫ ᱢᱮᱭᱟ ᱞᱤᱧ᱾ ᱟᱫᱚ ᱚᱱᱟ ᱦᱚᱛᱮᱡ ᱛᱮᱞᱤᱧ ᱢᱮᱱᱟ ᱱᱚᱣᱟ ᱜᱮ ᱞᱟᱝ ᱤᱫᱤᱭᱟ᱾ ᱮᱱᱛᱮ ᱨᱮᱦᱚᱸ ᱯᱟᱲᱦᱟᱜ ᱜᱮ ᱞᱟᱜᱟᱣ ᱤᱧᱟ᱾ ᱯᱟᱲᱦᱟᱜ ᱜᱮ ᱞᱟᱜᱟᱣ᱾ ᱢᱚᱱᱮ ᱥᱩᱫᱷᱩ ᱚᱸᱰᱮ ᱜᱮᱛᱟᱭ᱾ ᱚᱠᱟᱨᱮ? ᱵᱮᱜᱽ ᱨᱮ ᱵᱮᱜᱽ ᱨᱮ ᱢᱚᱱᱮ ᱛᱟ᱾ ᱤᱧ ᱫᱤᱫᱤ ᱛᱟᱞᱮ ᱞᱟᱹᱭᱟ ᱞᱮ, ᱩᱱᱟᱹᱜ ᱵᱮᱜᱽ ᱛᱟᱢ ᱪᱮᱫᱟᱜ ᱨᱮ ᱵᱮᱜᱽ? ᱵᱮᱜᱽ ᱛᱟᱢ ᱢᱚᱱᱮ? ᱵᱟᱝ, ᱵᱟᱝ, ᱟᱫᱚ ᱜᱤᱯᱷᱴ ᱵᱮᱜᱽ ᱛᱟᱢ᱾ I love you. ᱢᱟᱱᱮ ᱟᱯᱮ ᱫᱚ ᱵᱟᱝ, ᱱᱩᱝᱠᱤᱱ᱾ ᱱᱩᱝᱠᱤᱱ, ᱮ ᱫᱤᱫᱤ, I love you. ᱡᱚᱛᱚ ᱦᱚᱲ ᱞᱟᱹᱜᱤᱫ ᱜᱮ᱾ ᱮ ᱢᱟᱢᱤ, I love you. ᱦᱮᱸ᱾ ᱢᱚᱧᱡᱩ, I love you. ᱤᱧ ᱫᱚ ᱵᱟᱠᱚ ᱠᱩᱥᱤᱭᱟᱹᱧ ᱠᱟᱱᱟ, I love you too ᱵᱟᱠᱚ ᱞᱟᱹᱭ᱾ Love you too. Love you too. ᱢᱟ ᱞᱟᱹᱭ ᱢᱮ ᱟᱢ ᱦᱚᱸ᱾ ᱵᱟᱹᱧ ᱞᱟᱹᱭ ᱫᱟᱲᱮᱭᱟᱜ ᱠᱟᱱᱟ ᱱᱤᱛᱚᱜ᱾ Love you. ᱦᱤᱲᱤᱧ ᱠᱟᱹᱫᱟᱹᱧ ᱟᱵᱟᱨ ᱫᱚ᱾ ᱛᱚ ᱴᱷᱤᱠ ᱜᱮᱭᱟ᱾ ᱥᱟᱨᱟᱫᱤᱱᱤᱧ ᱫᱩᱞᱟᱹᱲᱟᱭ ᱠᱟᱱᱟ, ᱟᱫᱚᱭ ᱢᱮᱱᱫᱟ ᱵᱟᱠᱚ ᱫᱩᱞᱟᱹᱲ᱾ ᱛᱚ ᱱᱤᱛᱚᱜ ᱞᱮ ᱪᱟᱞᱟᱜ ᱠᱟᱱᱟ ᱟᱞᱮ ᱫᱚ ᱡᱚᱡᱚᱢ᱾ ᱡᱚᱢ ᱵᱚᱞᱛᱮ ᱞᱟᱭᱤᱴ ᱡᱩᱞ ᱮᱱᱟ? ᱦᱮᱸ, ᱡᱩᱞ ᱠᱟᱱᱟ᱾ ᱛᱚ ᱠᱮᱠ ᱠᱤᱱ ᱜᱮᱫ ᱵᱟᱲᱟ ᱦᱚᱪᱚ ᱠᱟᱫᱤᱧᱟ, ᱛᱚ ᱟᱫᱚ ᱠᱟᱹᱴᱤᱡ ᱢᱟᱱᱮ ᱡᱚᱢ ᱦᱚᱪᱚ ᱠᱤᱱ ᱦᱩᱭᱩᱜᱼᱟ᱾ ᱟᱥᱚᱞᱮ ᱠᱮᱠ ᱜᱮᱫ ᱨᱮᱱᱟᱜ ᱟᱥᱚᱞ ᱢᱟᱱᱮ ᱫᱚ ᱦᱩᱭᱩᱜ ᱠᱟᱱᱟ ᱩᱱᱠᱤᱱ ᱵᱤᱨᱭᱟᱱᱤ ᱡᱚᱢ ᱥᱟᱱᱟ ᱞᱮᱫ ᱠᱤᱱᱟ᱾ ᱭᱮᱥ᱾ ᱟᱫᱚ ᱚᱱᱟ ᱦᱚᱛᱮᱡ ᱛᱮ ᱠᱮᱠ ᱠᱤᱱ ᱜᱮᱫ ᱦᱚᱪᱚ ᱠᱤᱫᱤᱧᱟ ᱠᱤᱱ, ᱵᱟᱲᱟᱭ ᱠᱷᱟᱱ ᱠᱮᱠ ᱜᱮᱫ ᱞᱮᱠᱷᱟᱱ ᱦᱚᱸ ᱵᱤᱨᱭᱟᱱᱤ ᱧᱟᱢᱚᱜᱼᱟ᱾ ᱛᱚ ᱚᱱᱟ ᱦᱚᱛᱮᱡ ᱛᱮ ᱪᱚᱞᱚ ᱫᱚᱠᱟᱱ ᱪᱟᱞᱟᱜ ᱦᱩᱭᱩᱜ ᱠᱟᱱᱟ᱾ ᱢᱤᱫᱴᱟᱝ ᱜᱮ ᱥᱟᱭᱠᱮᱞ, ᱵᱟᱨᱭᱟ ᱜᱮ ᱥᱟᱭᱠᱮᱞ ᱵᱚᱱ ᱤᱫᱤᱭᱟ? ᱦᱮᱸ? ᱡᱮᱨᱤ, ᱛᱚ ᱮᱸᱰᱮᱠᱷᱟᱱ ᱛᱟᱲᱟᱛᱟᱲᱤ ᱵᱚᱱ ᱦᱤᱡᱩᱜᱼᱟ ᱥᱮ ᱵᱟᱝ? ᱦᱮᱸ᱾ ᱟᱪᱪᱷᱟ᱾ ᱟᱨ ᱡᱩᱛᱟᱹ ᱚᱱᱟ ᱫᱟᱭᱟ ᱠᱟᱱᱟ ᱡᱷᱟᱯᱥᱟ᱾ ᱪᱮᱫ ᱪᱮᱫ ᱠᱚ? ᱟᱪᱪᱷᱟ, ᱤᱧᱟᱹᱜ ᱚᱱᱟ ᱵᱮᱜᱽ ᱫᱚ ᱚᱠᱟ ᱴᱷᱮᱱ? ᱚᱱᱟ ᱵᱮᱜᱽ? ᱱᱚᱜᱼᱚᱭ ᱵᱮᱜᱽ, ᱠᱟᱨᱚᱱ ᱡᱮᱦᱮᱛᱩ ᱦᱟᱸᱜ ᱟᱹᱜᱩ ᱞᱟᱜᱟᱣ ᱞᱮᱭᱟ ᱰᱷᱮᱨ ᱜᱟᱱ, ᱢᱚᱧᱡᱩ ᱢᱮᱱᱟᱭᱟ, ᱛᱚ ᱦᱟᱸᱜ ᱯᱩᱱᱭᱟ ᱟᱹᱜᱩ ᱞᱟᱜᱟᱣ ᱞᱮᱭᱟ, ᱚᱱᱟ ᱦᱚᱛᱮᱡ ᱛᱮ ᱱᱚᱜᱼᱚᱭ ᱵᱮᱜᱽ ᱠᱚ ᱤᱫᱤ ᱦᱩᱭᱩᱜ ᱠᱟᱱᱟ᱾ ᱠᱷᱟᱹᱞᱤ ᱠᱷᱟᱹᱞᱤ ᱫᱚ ᱪᱮᱫ ᱠᱟᱱᱟ? ᱡᱮᱨᱤ, ᱪᱚ, ᱦᱮᱸ? ᱵᱤᱨᱭᱟᱱᱤ ᱠᱤᱨᱤᱧ ᱞᱮ ᱦᱮᱡ ᱟᱠᱟᱱᱟ ᱟᱨ ᱢᱤᱫᱴᱟᱝ ᱡᱟᱭᱜᱟ ᱨᱮᱞᱮ ᱪᱟᱞᱟᱜᱼᱟ, ᱡᱟᱦᱟᱸ ᱨᱮ ᱟᱞᱮ ᱞᱮ ᱡᱚᱢ ᱜᱮᱭᱟ᱾ ᱚᱸᱰᱮ ᱫᱚ ᱛᱮᱦᱮᱧ ᱫᱚ ᱵᱤᱨᱭᱟᱱᱤ ᱵᱟᱠᱚ ᱡᱩᱛ ᱠᱟᱫᱟ, ᱚᱱᱟ ᱦᱚᱛᱮᱡ ᱛᱮ ᱱᱚᱰᱮ ᱡᱮᱨᱤ ᱨᱮᱭᱟᱜ ᱯᱷᱮᱵᱟᱨᱤᱴ ᱱᱚᱰᱮ ᱟᱨᱥᱟᱞᱟᱱ ᱨᱮᱞᱮ ᱦᱮᱡ ᱟᱠᱟᱱᱟ᱾ ᱱᱚᱰᱮ ᱡᱚᱢ ᱞᱮᱠᱷᱟᱱ ᱫᱚ ᱮᱢ ᱫᱚ ᱰᱷᱮᱨ ᱰᱷᱮᱨ ᱠᱚ ᱮᱢᱚᱜ ᱠᱟᱱᱟ, ᱠᱤᱱᱛᱩ ᱤᱫᱤ ᱞᱮᱠᱷᱟᱱ ᱜᱮ ᱠᱚᱢ ᱠᱚᱢ ᱠᱚ ᱮᱢᱚᱜᱼᱟ᱾ ᱤᱧ ᱫᱚ ᱛᱟᱦᱞᱮ ᱫᱚ 12ᱴᱟ ᱵᱚᱱ ᱪᱟᱞᱟᱜᱼᱟ᱾ ᱛᱤᱱᱟᱹᱜ ᱥᱟᱨᱮᱡ ᱮᱱ ᱛᱟᱢᱟ? ᱟᱹᱰᱤ ᱜᱟᱱ᱾ ᱛᱚ ᱵᱤᱞᱤ ᱵᱟᱹᱱᱩᱜᱼᱟ᱾ ᱟᱨ ᱱᱚᱰᱮ ᱟᱞᱮ ᱮᱱᱟᱱ ᱢᱤᱫ ᱴᱷᱮᱱ ᱞᱮ ᱪᱟᱞᱟᱣ ᱞᱮᱱᱟ, ᱱᱚᱰᱮ ᱫᱚ ᱵᱤᱞᱤ ᱠᱚ ᱡᱚᱛᱚ ᱢᱤᱫ ᱥᱟᱶᱛᱮ ᱠᱚ ᱮᱢᱚᱜ ᱛᱟᱦᱮᱸᱫ, ᱱᱚᱰᱮ ᱫᱚ ᱵᱤᱞᱤ ᱟᱞᱟᱫᱟ ᱠᱟᱛᱮ ᱦᱟᱛᱟᱣ ᱦᱩᱭᱩᱜᱼᱟ᱾ ᱛᱚ ᱚᱱᱟ ᱦᱚᱛᱮᱡ ᱛᱮ ᱵᱤᱞᱤ ᱵᱟᱝ ᱛᱟᱦᱮᱸ ᱠᱟᱱᱟ, ᱠᱤᱪᱷᱩ ᱟᱹᱜᱩ ᱠᱟᱫᱟ ᱠᱚ ᱡᱟᱹᱱᱤᱡ ᱠᱷᱟᱱ ᱫᱚ, ᱪᱷᱟᱲᱟᱣ ᱫᱟᱠᱚ᱾ ᱦᱟᱛᱟᱣ ᱦᱩᱭ ᱠᱟᱱᱟ ᱟᱨ ᱱᱤᱛᱚᱜ ᱫᱚ ᱚᱲᱟᱜ ᱨᱩᱣᱟᱹᱲ ᱦᱩᱭᱩᱜᱼᱟ᱾ ᱛᱚ ᱪᱚᱞᱚ, ᱟᱞᱮ ᱦᱚᱸ ᱠᱟᱹᱴᱤᱡ ᱥᱟᱺᱜᱤᱧ ᱧᱚᱜ ᱜᱮᱞᱮ ᱦᱮᱡ ᱠᱟᱱᱟᱞᱮ ᱟᱨ ᱱᱤᱛᱚᱜ ᱧᱩᱛ ᱦᱚᱸ ᱧᱩᱛ ᱠᱟᱱᱟ, ᱛᱚ ᱮᱠᱞᱟ ᱠᱩᱲᱤ ᱜᱤᱫᱽᱨᱟᱹ ᱫᱚ ᱵᱚᱛᱚᱨ ᱦᱚᱸᱞᱮ ᱵᱚᱛᱚᱨᱚᱜ ᱠᱟᱱᱟ᱾ ᱛᱚ ᱪᱚᱞᱚ, ᱮᱠᱟᱞᱛᱮ ᱨᱩᱢ ᱨᱮ ᱪᱟᱞᱟᱣ ᱠᱟᱛᱮ ᱧᱟᱯᱟᱢ ᱦᱩᱭᱩᱜᱼᱟ, ᱴᱷᱤᱠ ᱜᱮᱭᱟ? ᱛᱚ ᱦᱮᱡ ᱫᱚ ᱦᱮᱡ ᱮᱱᱟᱞᱮ ᱟᱨ ᱡᱚᱢ ᱫᱚ ᱛᱷᱚᱲᱟ ᱯᱚᱨᱮᱛᱮ ᱡᱚᱢ ᱦᱩᱭᱩᱜᱼᱟ, ᱠᱟᱨᱚᱱ ᱥᱚᱵᱮ 7:30 ᱵᱟᱡᱟᱜ ᱠᱟᱱᱟ, 9ᱴᱟ ᱥᱮᱫ ᱡᱚᱢ ᱦᱩᱭᱩᱜᱼᱟ᱾ ᱟᱨ ᱫᱮᱠᱷᱚ, ᱟᱞᱮ ᱫᱚ ᱵᱤᱨᱭᱟᱱᱤ ᱨᱮᱱ ᱫᱚ ᱠᱟᱹᱴᱤᱡ ᱫᱚ, ᱢᱟᱱᱮ ᱪᱮᱫ ᱤᱧ ᱞᱟᱹᱭᱟ, ᱨᱟᱠᱠᱷᱚᱥ ᱠᱟᱱ ᱜᱮᱭᱟᱞᱮ᱾ ᱵᱷᱟᱜᱮ ᱠᱟᱛᱷᱟ ᱞᱟᱹᱭ ᱛᱮᱜᱮ, ᱢᱟᱱᱮ ᱥᱟᱹᱨᱤ ᱠᱟᱛᱷᱟ ᱞᱟᱹᱭ ᱜᱮ ᱵᱩᱜᱤᱭᱟ᱾ ᱩᱢᱤᱫᱟ ᱫᱚ ᱠᱷᱩᱵ ᱠᱚᱢᱮ ᱡᱚᱢ ᱜᱮᱭᱟ, ᱠᱤᱱᱛᱩ ᱤᱧ ᱟᱨ ᱡᱮᱨᱤ ᱫᱚ ᱰᱷᱮᱨ ᱜᱮᱞᱤᱧ ᱡᱚᱢᱟᱞᱤᱧ᱾ ᱟᱹᱞᱤᱧ ᱡᱩᱫᱤ ᱯᱨᱚᱛᱮᱠ ᱫᱤᱱ ᱵᱤᱨᱭᱟᱱᱤ ᱠᱚ ᱮᱢ ᱫᱟᱲᱮᱭᱟᱞᱤᱧᱟ, ᱟᱹᱞᱤᱧ ᱡᱚᱢ ᱫᱟᱲᱮᱭᱟᱞᱤᱧ, ᱚᱱᱟ ᱱᱤᱭᱮ ᱫᱚ ᱠᱳᱱᱳ ᱥᱚᱢᱚᱥᱥᱟ ᱵᱟᱹᱱᱩᱜ ᱛᱟᱹᱞᱤᱧᱟ᱾ ᱟᱨ ᱩᱢᱤᱫᱟ ᱫᱚ ᱵᱤᱨᱭᱟᱱᱤ ᱫᱚ ᱵᱟᱭ ᱡᱚᱢᱟ, ᱩᱱᱤ ᱫᱚ ᱯᱷᱨᱟᱭ ᱨᱟᱭᱤᱥ, ᱪᱤᱞᱤ ᱪᱤᱠᱮᱱ ᱱᱚᱣᱟ ᱠᱚᱜᱮ ᱡᱚᱢ ᱠᱩᱥᱤᱭᱟᱜᱼᱟᱭ᱾ ᱟᱨ ᱮ ᱡᱮᱨᱤ, ᱡᱮᱨᱤ, ᱮᱛᱚ ᱵᱚᱲᱚ ᱞᱳᱠᱤᱧ ᱠᱟᱛᱷᱟᱭᱮᱫᱟ ᱥᱮ᱾ ᱞᱟᱹᱭ ᱢᱮ᱾ ᱮᱛᱚ ᱵᱚᱲᱚ ᱞᱳᱠᱤᱧ ᱠᱟᱛᱷᱟᱭᱮᱫᱟ ᱥᱮ᱾ ᱚᱸᱰᱮ ᱡᱮᱨᱤ, ᱩᱱᱤ ᱫᱚ, ᱩᱱᱤ ᱟᱭᱟᱜ ᱠᱟᱹᱢᱤ ᱨᱮ ᱵᱮᱥᱛᱚ᱾ ᱵᱤᱪᱷᱱᱟᱹ ᱠᱚ ᱵᱟᱝ ᱵᱩᱡᱷᱟᱹᱣ ᱜᱮᱛᱟ ᱵᱚᱱᱟ᱾ ᱵᱟᱝᱟ, ᱮᱠᱪᱩᱭᱮᱞᱤ ᱠᱟᱹᱴᱤᱡ ᱠᱟᱹᱴᱤᱡ ᱨᱟᱵᱟᱝ ᱠᱟᱱᱟ ᱱᱚᱛᱮ, ᱵᱟᱲᱟᱭ ᱯᱮ, ᱚᱱᱟ ᱦᱚᱛᱮᱡ ᱜᱮ ᱚᱱᱠᱟ ᱞᱮ ᱫᱚᱦᱚ ᱠᱟᱫᱟ, ᱢᱟᱱᱮ ᱦᱤᱡᱩᱜ ᱠᱟᱱᱟᱞᱮ, ᱚᱭᱚᱱ ᱠᱟᱱᱟᱞᱮ, ᱟᱨ ᱱᱤᱛᱚᱜ ᱫᱚ ᱵᱟᱡᱟᱨ ᱞᱮ ᱪᱟᱞᱟᱣ ᱞᱮᱱᱟ, ᱛᱚ ᱚᱱᱟ ᱦᱚᱛᱮᱡ ᱛᱮ ᱵᱟᱞᱮ ᱜᱩᱪᱷᱟᱹᱣ ᱦᱚᱴᱚ ᱟᱠᱟᱫ ᱛᱟᱦᱮᱸᱫ ᱞᱮ᱾ ᱟᱨ ᱰᱷᱮᱨ ᱰᱷᱮᱨ ᱫᱚ ᱡᱤᱱᱤᱥ ᱵᱟᱹᱱᱩᱜᱼᱟ, ᱤᱧᱟᱹᱜ ᱜᱮ ᱡᱤᱱᱤᱥ ᱢᱮᱱᱟᱜᱼᱟ, ᱩᱱᱠᱤᱱᱟᱜ ᱫᱚ ᱠᱚᱢ ᱜᱮ ᱛᱟᱹᱠᱤᱱᱟ᱾ ᱢᱟᱱᱮ ᱡᱤᱨᱤ ᱦᱚᱲᱟᱜ ᱢᱤᱫᱴᱮᱱ ᱵᱞᱮᱝᱠᱮᱴ ᱢᱮᱱᱟᱜ ᱛᱟᱭᱟ, ᱚᱢᱤᱛᱟᱜ ᱦᱚᱸ ᱢᱤᱫᱴᱮᱱ ᱵᱞᱮᱝᱠᱮᱴ ᱢᱮᱱᱟᱜᱼᱟ ᱵᱤᱪᱷᱱᱟᱹ ᱨᱮ, ᱟᱨ ᱤᱧᱟᱹᱜ ᱫᱚ ᱦᱚᱸᱜᱼᱚ ᱱᱚᱣᱟ᱾ ᱤᱧᱟᱹᱜ ᱦᱚᱸ ᱵᱟᱝ ᱠᱟᱱᱟ ᱱᱚᱣᱟ ᱫᱚ, ᱳᱯᱮᱞᱟᱜ ᱠᱟᱱᱟ, ᱤᱧᱟᱹᱜ ᱫᱚ ᱞᱟᱹᱴᱩᱢ ᱠᱟᱛᱮᱧ ᱫᱚᱦᱚ ᱠᱟᱫᱟ ᱵᱟᱜᱟᱣ ᱠᱟᱛᱮ᱾ ᱛᱚ ᱪᱚᱞᱚ, ᱡᱚᱢ ᱦᱩᱭᱩᱜᱼᱟ ᱦᱟᱸᱜ ᱠᱤᱪᱷᱩ ᱠᱷᱚᱱ ᱯᱚᱨ, ᱟᱯᱮ ᱫᱚ ᱧᱮᱞ ᱯᱮ᱾ ᱥᱚᱨᱤ, ᱡᱚᱢ ᱞᱮ ᱫᱩᱲᱩᱵ ᱟᱠᱟᱱᱟᱞᱮ᱾ ᱟᱨ ᱟᱞᱮᱭᱟᱜ ᱵᱤᱨᱭᱟᱱᱤ ᱠᱚ ᱦᱚᱸᱜᱼᱚᱭ᱾ ᱛᱚ ᱡᱤᱨᱤ ᱫᱚ ᱠᱷᱩᱵᱮ ᱵᱮᱥᱛᱚ ᱩᱱᱤ ᱫᱚ, ᱢᱟᱱᱮ ᱵᱮᱥᱛᱚ ᱵᱚᱞᱛᱮ ᱡᱮ ᱩᱱᱤ ᱜᱟᱛᱮ ᱠᱚᱠᱚ ᱯᱷᱳᱱ ᱟᱭᱟ ᱠᱚ, ᱟᱫᱚ ᱟᱞᱮ ᱫᱚ ᱦᱤᱲᱤᱧ ᱠᱟᱞᱮᱭᱟᱭ᱾ ᱤᱧ, ᱚᱢᱤᱛᱟ, ᱟᱞᱮ ᱫᱚ ᱟᱫᱚ ᱦᱤᱲᱤᱧ ᱠᱟᱞᱮ, ᱢᱟᱱᱮ ᱟᱭᱟᱜ ᱪᱟᱨᱯᱟᱥᱮ ᱡᱟᱦᱟᱸᱭ ᱠᱚ ᱛᱟᱦᱮᱱᱟ ᱩᱱᱠᱩ ᱫᱚ ᱟᱫᱚ ᱦᱤᱲᱤᱧ ᱠᱟᱠᱚᱣᱟ᱾ ᱛᱚ ᱡᱟᱠ᱾ ᱟᱢᱟᱨ ᱠᱮᱠ ᱠᱚᱭ, ᱤᱧ ᱠᱚ ᱢᱤᱛᱟᱹᱧ ᱠᱟᱱᱟ᱾ ᱦᱮᱸ? ᱟᱪᱪᱷᱟ, ᱟᱢᱟᱨ ᱠᱮᱠ ᱠᱚᱭ, ᱟᱠᱚᱣᱟᱜ ᱵᱟᱨᱛᱷᱰᱮ ᱯᱟᱨᱚᱢ ᱠᱟᱱᱟ, ᱤᱧ ᱵᱟᱹᱧ ᱠᱮᱠ, ᱵᱟᱝ, ᱤᱧ ᱵᱳᱱ ᱟᱨᱠᱤ᱾ ᱟᱨ ᱱᱚᱜᱼᱚᱭ ᱱᱚᱰᱮ᱾ ᱪᱮᱫ ᱮᱢ ᱞᱟᱹᱭᱟ? ᱟᱨ ᱤᱧ ᱫᱚ ᱱᱤᱛᱚᱜ ᱫᱚ ᱡᱚᱢ ᱞᱟᱹᱜᱤᱫ ᱤᱧ, ᱠᱟᱨᱚᱱ ᱢᱟᱱᱮ ᱫᱟᱠᱟ ᱫᱚ ᱱᱩᱱᱟᱹᱜ ᱜᱟᱱ ᱠᱟᱛᱮ ᱫᱚ ᱵᱟᱝ ᱡᱚᱢᱚᱜ ᱛᱟᱞᱮᱭᱟ, ᱫᱟᱠᱟ ᱫᱚ ᱱᱩᱱᱟᱹᱜ ᱜᱟᱱ ᱠᱟᱛᱮ ᱫᱚ ᱵᱟᱝ ᱡᱚᱢᱚᱜᱼᱟ᱾ ᱱᱚᱣᱟ ᱫᱚ ᱵᱤᱨᱭᱟᱱᱤ ᱠᱟᱛᱮ ᱫᱚ ᱡᱚᱢᱚᱜ ᱠᱟᱱᱟ᱾ ᱚᱢᱤ, ᱟᱢᱟᱜ ᱯᱷᱨᱟᱭ ᱨᱟᱭᱤᱥ ᱵᱟᱝ ᱧᱟᱢ ᱦᱩᱭ ᱞᱮᱱᱟ ᱫᱟᱭᱟ ᱜᱮ᱾ ᱟᱨ ᱱᱚᱜᱼᱚᱭ ᱛᱟᱨᱟ ᱢᱚᱧᱡᱩ ᱵᱮᱰ ᱠᱚ ᱡᱟ ᱧᱮᱞᱚᱜ ᱠᱟᱱ ᱛᱟᱢᱟ ᱥᱮ᱾ ᱛᱚ ᱴᱷᱤᱠ ᱜᱮᱭᱟ, ᱜᱨᱩᱯ ᱨᱮ ᱥᱮ ᱴᱷᱤᱠ ᱜᱮᱭᱟ᱾ ᱜᱨᱩᱯ ᱨᱮ ᱛᱟᱦᱮᱸᱭᱟᱠᱚ ᱟᱨ ᱵᱟᱝ ᱢᱮᱱᱟᱜ ᱠᱚᱣᱟ ᱠᱤ? ᱛᱚ ᱪᱚᱞᱚ, ᱱᱤᱛᱚᱜ ᱫᱚ ᱡᱚᱢ ᱦᱩᱭ ᱞᱮᱱ ᱜᱮ᱾ ᱟᱨ ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫ ᱮᱫᱟ᱾ ᱟᱞᱮ ᱞᱮ ᱡᱚᱢ ᱞᱮᱜᱮ ᱞᱮ, ᱠᱟᱨᱚᱱ ᱟᱞᱮ ᱡᱚᱢ ᱡᱚᱢ ᱛᱮ ᱟᱯᱮ ᱯᱮ ᱦᱟᱭᱟ ᱵᱟᱠᱷᱟᱱ, ᱠᱟᱨᱚᱱ ᱦᱟᱹᱴᱤᱧ ᱢᱟ ᱵᱟᱹᱧ ᱫᱟᱲᱮᱭᱟᱯᱮ ᱠᱟᱱᱟ ᱥᱮ, ᱱᱚᱝᱠᱟ ᱛᱮᱫᱚ ᱪᱤᱠᱟᱹᱛᱤᱧ ᱦᱟᱹᱴᱤᱧ ᱟᱯᱮᱭᱟ? ᱛᱚ ᱪᱚᱞᱚ ᱛᱟᱦᱞᱮ ᱛᱮᱦᱮᱧᱟᱜ ᱵᱞᱚᱜ ᱫᱚ ᱱᱚᱰᱮ ᱜᱮᱧ ᱢᱩᱪᱟᱹᱫ ᱮᱫᱟ᱾ ᱟᱨ ᱡᱤᱨᱤ ᱫᱤᱫᱤ ᱛᱟᱹᱠᱤᱱ ᱮᱢᱱᱤ ᱛᱮ ᱢᱟᱧ, ᱪᱮᱫ ᱠᱚ ᱞᱟᱹᱭᱟ, ᱥᱟᱨᱦᱟᱣ ᱤᱧ ᱪᱟᱞ ᱟᱠᱟᱫ ᱠᱤᱱ ᱜᱮᱭᱟ᱾ ᱛᱚ ᱢᱩᱪᱟᱹᱫ ᱨᱮ ᱟᱨᱦᱚᱸ ᱵᱮᱥᱤ ᱵᱮᱥᱤ ᱥᱟᱨᱦᱟᱣ ᱤᱧ ᱪᱟᱞ ᱟᱠᱤᱱ ᱠᱟᱱᱟ, ᱡᱟᱛᱮ ᱯᱨᱚᱛᱤ ᱵᱚᱪᱷᱚᱨ ᱱᱚᱝᱠᱟ ᱜᱮ ᱠᱮᱠ ᱠᱤᱱ ᱜᱮᱫ ᱦᱚᱪᱚᱧ ᱢᱟ᱾ ᱟᱨ ᱯᱨᱚᱛᱤ ᱵᱚᱪᱷᱚᱨ ᱫᱚ ᱠᱤᱱᱛᱩ ᱱᱚᱝᱠᱟ ᱫᱚ ᱵᱟᱹᱧ ᱠᱷᱟᱣᱟ ᱠᱤᱱᱟ᱾ ᱦᱮᱸ ᱥᱮ? ᱛᱟᱦᱞᱮ ᱵᱟᱹᱞᱤᱧ ᱥᱟᱨᱦᱟᱣ ᱢᱮᱭᱟ᱾ ᱪᱟᱵᱟᱭᱮᱱᱟ, ᱠᱮᱱᱥᱮᱞ ᱮᱱᱟ᱾ ᱛᱚ ᱪᱚᱞᱚ ᱡᱚᱛᱚ ᱦᱚᱲ ᱜᱮ ᱜᱩᱰ ᱱᱟᱭᱤᱴ ᱟᱨ ᱤᱧ ᱢᱚᱱᱮ ᱞᱤᱫᱟᱹᱧ ᱥᱟᱹᱜᱩᱱ ᱧᱤᱫᱟᱹ ᱟᱨ ᱡᱚᱦᱟᱨ᱾